ᱟᱨᱮ, ᱤᱧᱟᱹᱜ ᱵᱮᱜᱽ ᱵᱷᱤᱛᱤᱨ ᱨᱮ ᱢᱮᱱᱟᱜᱼᱟ᱾ ᱟᱫᱚ ᱵᱟᱝ ᱪᱟᱞᱟᱜ ᱤᱧ᱾ ᱪᱟ ᱢᱮᱛᱟᱹᱧ ᱠᱟᱱᱟ᱾ ᱟᱨᱮ, ᱤᱧ ᱵᱷᱟᱹᱵᱤ ᱛᱟᱦᱮᱱ ᱴᱮᱵᱩᱞ ᱞᱟᱛᱟᱨ ᱨᱮ ᱫᱚᱦᱚ ᱞᱤᱧ᱾ ᱚᱱᱟ ᱵᱮᱜᱽ ᱵᱷᱤᱛᱤᱨ ᱨᱮ ᱢᱮᱱᱟᱜᱼᱟ, ᱫᱩ᱾ ᱦᱮᱸ, ᱮᱲᱮ ᱠᱟᱛᱷᱟ ᱞᱟᱹᱭᱟ᱾ ᱫᱩ᱾ ᱵᱟᱝ ᱪᱟᱞᱟᱜ ᱤᱧ᱾ ᱫᱩ, ᱤᱧᱟᱹᱜ ᱢᱤᱫ ᱡᱟᱭᱜᱟ ᱫᱚᱦᱚᱭ ᱢᱮ, ᱤᱧᱟᱹᱜ ᱠᱟᱛᱷᱟ ᱫᱚᱦᱚ ᱠᱟᱜ ᱫᱩ, ᱟᱨ ᱢᱤᱫ ᱡᱟᱭᱜᱟ ᱫᱩ᱾ ᱟᱨ ᱡᱩᱫᱤ ᱱᱤᱭᱟᱹ ᱵᱟᱨ ᱵᱟᱝ ᱛᱟᱦᱮᱱᱟ ᱥᱮ, ᱟᱹᱭᱩᱵ ᱵᱮᱲᱟ ᱡᱚᱢ ᱵᱟᱝ ᱛᱮᱭᱟᱨᱤᱧ ᱟᱢ ᱞᱟᱹᱜᱤᱫ ᱡᱚᱢᱟᱜ᱾ ᱡᱚᱛᱚ ᱠᱚ ᱥᱟᱨᱯᱨᱟᱭᱤᱡᱽ ᱵᱟᱝ ᱠᱚᱨᱮᱧᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱜᱼᱟ ᱞᱤᱧ ᱥᱮᱛᱟᱜ ᱵᱮᱲᱟ ᱠᱷᱚᱱ ᱜᱮ, ᱟᱨ ᱤᱧ ᱥᱟᱶᱛᱮ ᱢᱮᱱᱟᱭᱟ ᱵᱤᱴᱤ ᱦᱚᱸ᱾ ᱛᱚ ᱧᱮᱞ ᱫᱟᱲᱮᱭᱟᱜ ᱠᱟᱱᱟ ᱯᱮ ᱟᱭᱱᱚᱢ ᱵᱤᱴᱤᱭᱟᱜ ᱚᱵᱚᱥᱛᱟ, ᱢᱟᱱᱮ ᱟᱭᱱᱚᱢ ᱵᱤᱴᱤ ᱫᱚ ᱯᱩᱨᱟᱹ ᱛᱩᱯᱩ ᱵᱟᱲᱟ ᱠᱟᱛᱮ, ᱨᱮᱰᱤ ᱵᱟᱲᱟ ᱠᱟᱛᱮ ᱢᱮᱱᱟᱜ ᱜᱮᱭᱟ ᱱᱟᱦᱟᱜ, ᱠᱷᱟᱹᱞᱤ ᱱᱤᱛᱚᱜ ᱡᱚᱢᱟᱭ ᱱᱟᱦᱟᱜ, ᱢᱟᱱᱮ ᱞᱟᱧᱪ ᱵᱟᱹᱠᱤ ᱛᱟᱭ᱾ ᱚ, ᱱᱤᱛᱚᱜ ᱤᱧ ᱥᱟᱞᱟᱜ ᱠᱷᱮᱞᱮᱜᱼᱟᱭ, ᱧᱮᱞ ᱛᱟᱵᱚᱱ ᱯᱮ᱾ ᱢᱟᱢᱟ, ᱦᱟᱹᱱᱤ, ᱱᱮ, ᱟᱢᱤᱡ ᱜᱤᱫᱽᱨᱟᱹ ᱥᱟᱵ ᱛᱟᱢ᱾ ᱱᱮ᱾ ᱳ, ᱮᱠᱴᱩ ᱟᱫᱚᱨ, ᱟᱫᱚᱨᱮ ᱢᱮ᱾ ᱳ, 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 ᱱᱮ᱾ ᱟᱫᱚᱨᱮ ᱢᱮ ᱠᱟᱹᱴᱤᱡ᱾ ᱱᱤᱛᱚᱜ ᱫᱚ ᱤᱧᱟᱹᱜ ᱪᱚᱥᱢᱟ ᱧᱮᱞ ᱧᱟᱢ ᱠᱷᱟᱱ, ᱚᱱᱟ ᱪᱚᱥᱢᱟ ᱥᱟᱵᱟᱭ᱾ ᱦᱳᱭ, ᱱᱚᱜᱼᱚᱭ, ᱱᱚᱜᱼᱚᱭ, ᱩᱱᱤᱭᱟᱜ ᱫᱷᱮᱭᱟᱱ ᱫᱚ ᱦᱩᱭᱩᱜ ᱠᱟᱱᱟ ᱤᱧᱟᱹᱜ ᱪᱚᱥᱢᱟ ᱪᱮᱛᱟᱱ ᱨᱮ᱾ ᱦᱟᱱᱮ, ᱧᱮᱞᱮᱭᱟ ᱯᱮ ᱛᱚ? ᱵᱟᱵᱟ, ᱵᱟᱵᱟ, ᱪᱮᱫ ᱟᱢ ᱵᱟᱵᱟ ᱠᱤᱨᱤᱧᱟᱭ ᱥᱮ ᱱᱤᱛᱚᱜ? ᱵᱟᱵᱟ, ᱵᱟᱵᱟ᱾ ᱛᱚ ᱥᱮᱛᱟᱜ ᱵᱮᱲᱟ ᱵᱮᱨᱮᱫ ᱠᱟᱛᱮ ᱵᱟᱱᱟ ᱦᱚᱲ ᱛᱮᱜᱮ, ᱢᱟᱱᱮ ᱥᱮᱛᱟᱜ ᱵᱚᱞᱛᱮ ᱱᱤᱛᱚᱜ ᱮᱠᱫᱚᱢ ᱥᱮᱛᱟᱜ ᱦᱚᱸ ᱵᱟᱝ ᱠᱟᱱᱟ, ᱱᱤᱛᱚᱜ 11ᱴᱟ ᱜᱟᱱ ᱵᱟᱡᱟᱜ ᱠᱟᱱᱟ ᱱᱟᱦᱟᱜ᱾ ᱟᱨ ᱡᱮᱦᱮᱛᱩ ᱱᱩᱭ ᱥᱮᱛᱟᱜ ᱵᱮᱲᱟ ᱠᱟᱹᱴᱤᱡ ᱪᱩᱞᱩᱝ ᱡᱟᱹᱯᱤᱫ ᱞᱮᱭᱟᱭ, ᱛᱚ ᱛᱮᱦᱮᱧ ᱚᱱᱟ ᱠᱷᱟᱹᱛᱤᱨ ᱛᱮ ᱞᱚᱜᱚᱱ ᱞᱚᱜᱚᱱ ᱪᱚᱸᱫᱟ ᱵᱟᱥᱟᱝ ᱤᱧᱟᱹᱜ ᱠᱚᱢᱯᱞᱤᱴ, ᱟᱨ ᱚᱲᱟᱜ ᱠᱚᱨᱮᱱᱟᱜ ᱠᱟᱹᱢᱤ ᱠᱚ ᱠᱚᱢᱯᱞᱤᱴ᱾ ᱳ ᱪᱩ ᱪᱩ᱾ ᱟᱨ ᱵᱤᱴᱤ ᱦᱚᱸ ᱛᱩᱯᱩ ᱵᱟᱲᱟ ᱦᱚᱪᱚ ᱠᱮᱫᱮᱭᱟᱹᱧ, ᱱᱤᱛᱚᱜ ᱡᱚᱢ ᱦᱚᱪᱚᱭᱤᱧ ᱱᱟᱦᱟᱜ ᱵᱤᱴᱤ᱾ ᱛᱚ ᱚᱱᱟ ᱠᱷᱟᱹᱛᱤᱨ ᱜᱮ ᱵᱷᱟᱹᱵᱤ ᱠᱤᱧ ᱪᱚᱞᱚ ᱚᱱᱟ ᱞᱟᱦᱟᱨᱮ ᱟᱯᱮ ᱥᱟᱞᱟᱜ ᱨᱚᱯᱚᱲ ᱠᱟᱛᱮ ᱮᱛᱚᱦᱚᱵ ᱞᱮᱜᱤᱧ ᱵᱞᱚᱜ ᱴᱟ᱾ ᱪᱮᱫ ᱢᱟᱢᱟ? ᱪᱮᱫ ᱦᱟᱛᱟᱭᱟ? ᱧᱮᱞᱟᱯᱮ? ᱱᱚᱜᱼᱚᱭ, ᱱᱮ, ᱱᱮ, ᱢᱟᱢᱟ᱾ ᱱᱮ, ᱪᱚᱥᱢᱟ᱾ ᱱᱮ, ᱮᱭ ᱛᱚ, ᱮᱭ ᱛᱚ, ᱮᱭ ᱛᱚ, ᱱᱮ᱾ ᱦᱟᱱᱛᱮ ᱟᱹᱪᱩᱨᱚᱜ ᱢᱮ᱾ ᱮᱵᱟᱨ ᱱᱤᱛᱚᱜ ᱞᱟᱸᱫᱟᱭ ᱢᱮ, ᱱᱤᱛᱚᱜ ᱞᱟᱸᱫᱟᱭ ᱢᱮ᱾ ᱚ᱾ ᱧᱮᱞᱮᱜᱼᱟ ᱯᱮ ᱛᱚ, ᱵᱚᱫᱢᱟᱥᱤ᱾ ᱮᱭ, ᱮᱭ᱾ ᱱᱤᱛᱚᱜ ᱞᱟᱸᱫᱟ ᱩᱰᱩᱠᱮᱱ ᱛᱟᱭᱟ᱾ ᱚ, ᱱᱩᱭ ᱠᱟᱹᱴᱤᱡ ᱟᱫᱨᱮ ᱢᱮ ᱛᱟᱦᱞᱮ᱾ ᱱᱤᱛᱚᱜ ᱟᱫᱨᱮ ᱢᱮ᱾ ᱦᱳᱭ, ᱱᱤᱛᱚᱜ ᱫᱚ ᱟᱫᱨᱮ ᱠᱟᱱᱟᱭ, ᱦᱮᱸ? ᱢᱟᱱᱮ ᱟᱡᱟᱜ ᱚᱠᱟ ᱫᱚᱨᱠᱟᱨ ᱟᱜᱮ ᱚᱱᱟ ᱦᱟᱛᱟᱭ, ᱛᱟᱨᱯᱚᱨᱮ ᱟᱢᱟᱜ ᱠᱟᱛᱷᱟ ᱟᱸᱡᱚᱢ ᱛᱟᱢᱟ᱾ ᱟᱨ ᱱᱤᱛᱚᱜ ᱤᱧ ᱴᱷᱮᱱ ᱢᱤᱫᱴᱟᱝ ᱜᱮ ᱪᱚᱥᱢᱟ ᱢᱮᱱᱟᱜᱼᱟ, ᱛᱚ ᱵᱟᱝ ᱮᱢᱟᱭ ᱠᱟᱹᱱᱟᱹᱧ᱾ ᱢᱟᱢᱟ, ᱟᱸᱡᱚᱢ ᱢᱮ, ᱤᱧᱟᱹᱜ ᱢᱟ ᱢᱤᱫᱴᱟᱝ ᱜᱮ, ᱮᱭ, ᱪᱟᱵᱟ᱾ ᱪᱟᱵᱟ᱾ ᱚᱠᱟᱭᱮᱱᱟ? ᱟᱨ ᱢᱤᱫᱴᱮᱱ ᱜᱮ ᱪᱚᱥᱢᱟ ᱢᱮᱱᱟᱜᱼᱟ, ᱚᱱᱟ ᱜᱮ ᱪᱟᱹᱞᱩ ᱦᱩᱭᱩᱜ ᱛᱤᱧᱟ᱾ ᱱᱤᱭᱟᱹ ᱢᱩᱦᱩᱨᱛᱮ ᱢᱟ ᱪᱚᱥᱢᱟ ᱵᱟᱹᱞᱤᱧ ᱠᱤᱨᱤᱧ ᱫᱟᱲᱮᱭᱟᱜᱼᱟ ᱞᱤᱧ, ᱟᱨ ᱱᱩᱭ ᱤᱧᱟᱹᱜ ᱚᱱᱟ ᱪᱚᱥᱢᱟ ᱜᱮ ᱫᱚᱨᱠᱟᱨ ᱛᱟᱭᱟ᱾ ᱛᱚ ᱦᱳᱭ, ᱱᱤᱛᱚᱜ ᱠᱷᱚᱱ ᱢᱩᱪᱟᱹᱫ ᱫᱷᱟᱹᱵᱤᱡ ᱵᱷᱤᱰᱤᱭᱳ ᱴᱟ ᱠᱚᱱᱴᱤᱱᱤᱭᱩ ᱧᱮᱞ ᱛᱟᱵᱚᱱ ᱯᱮ ᱱᱟᱦᱟᱜ᱾ ᱟᱨ ᱥᱳᱱᱟ ᱢᱟ ᱪᱟᱞᱟᱣ ᱟᱠᱟᱱᱟ ᱰᱮᱞᱤ ᱞᱮᱠᱟᱜᱮ ᱠᱟᱹᱢᱤ ᱛᱮ, ᱩᱱᱤ ᱦᱮᱡ ᱞᱮᱠᱷᱟᱱ ᱧᱮᱞ ᱫᱟᱲᱮᱭᱟᱜᱼᱟ ᱯᱮ᱾ ᱟᱨ ᱛᱮᱦᱮᱧ ᱪᱮᱫ ᱪᱮᱫ ᱪᱚᱸᱫᱟ ᱠᱟᱜ ᱤᱧ ᱫᱮᱠᱷᱟᱭ ᱯᱮ ᱱᱟᱦᱟᱜ᱾ ᱠᱩᱛᱩ, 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 ᱠᱩᱛᱩ᱾ ᱠᱩᱛᱩ, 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 ᱠᱩᱛᱩ᱾ ᱦᱮᱞᱳ, ᱛᱮᱦᱮᱧ ᱟᱯᱮ ᱥᱟᱶᱛᱮ ᱥᱮᱭᱟᱨ ᱯᱮ ᱤᱧ ᱢᱤᱫᱴᱟᱝ ᱟᱹᱰᱤ ᱱᱟᱯᱟᱭ ᱡᱚᱢᱟᱜ ᱡᱤᱱᱤᱥ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱱᱚᱣᱟ 100% ᱰᱩᱨᱟᱢ ᱦᱩᱭᱤᱴ ᱛᱮ ᱵᱮᱱᱟᱣ ᱟᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ᱾ ᱱᱚᱣᱟ ᱨᱮ ᱟᱹᱰᱤ ᱜᱟᱱ ᱯᱨᱳᱴᱤᱱ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱟᱨᱮᱱᱴ ᱯᱷᱮᱴ᱾ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱠᱩᱥᱤᱜ ᱠᱟᱱᱟ ᱯᱮ, ᱛᱚ ᱟᱹᱞᱤᱧᱟᱜ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱦᱟᱛᱟᱣ ᱫᱟᱲᱮᱭᱟᱜᱼᱟ᱾ ᱟᱨ ᱱᱚᱜᱼᱚᱭ ᱞᱟᱹᱭ ᱟᱯᱮ ᱠᱟᱱ ᱛᱟᱦᱮᱱᱤᱧ, ᱛᱮᱦᱮᱧᱟᱜ ᱢᱮᱱᱩ ᱨᱮ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱱᱚᱣᱟ ᱫᱚ ᱦᱚᱛᱚᱫ ᱫᱤᱭᱮ ᱛᱮ, ᱦᱚᱛᱚᱫ ᱟᱹᱞᱩ ᱥᱟᱶᱛᱮ ᱱᱚᱜᱼᱚᱭ ᱦᱟᱹᱠᱩ ᱩᱛᱩ᱾ ᱟᱨ ᱦᱟᱹᱠᱩ ᱡᱟᱹᱥᱛᱤ ᱵᱟᱝ ᱛᱟᱦᱮᱸ ᱞᱮᱱᱟ, ᱵᱟᱨ ᱯᱤᱥ ᱜᱮ ᱛᱟᱦᱮᱸ ᱞᱮᱱᱟ, ᱚᱱᱟ ᱠᱷᱟᱹᱛᱤᱨ ᱛᱮ ᱥᱳᱱᱟ ᱢᱤᱫᱴᱟᱝ ᱟᱨ ᱤᱧ ᱢᱤᱫᱴᱟᱝ᱾ ᱟᱨ ᱟᱢ ᱫᱚ ᱪᱮᱫ ᱡᱚᱢᱟᱢ? ᱵᱟᱠᱚ ᱮᱢ ᱠᱟᱜ ᱢᱮᱭᱟ ᱠᱚ? ᱵᱤᱴᱤ ᱞᱟᱹᱜᱤᱫ ᱫᱚ ᱱᱚᱜᱼᱚᱭ ᱵᱤᱞᱤ ᱥᱤᱡᱷᱟᱹᱣ ᱠᱟᱹᱧ, ᱟᱨ ᱥᱟᱶᱛᱮ ᱱᱚᱣᱟ ᱠᱟᱱᱟ ᱯᱟᱞᱚᱝ ᱟᱲᱟᱜ᱾ ᱱᱚᱜᱼᱚᱭ ᱵᱤᱴᱤ ᱦᱮᱡ ᱥᱮᱴᱮᱨ ᱟᱠᱟᱱᱟ ᱡᱚᱢ ᱞᱟᱹᱜᱤᱫ᱾ ᱱᱚᱰᱮ ᱫᱩᱲᱩᱵ᱾ ᱦᱟᱱᱮ, ᱦᱟᱱᱮ, ᱧᱮᱞ ᱧᱟᱢ ᱟᱠᱟᱫ, ᱵᱤᱞᱤ ᱧᱮᱞ ᱧᱟᱢ ᱟᱠᱟᱫ᱾ ᱴᱮᱥᱴᱤ? ᱴᱮᱥᱴᱤ ᱵᱟᱝ, ᱦᱟᱹᱠᱩ ᱴᱮᱥᱴᱤ᱾ ᱟᱨ ᱦᱳᱭ, ᱤᱧ ᱥᱚᱠᱛᱚ ᱜᱮ ᱨᱮᱸᱜᱮᱡ ᱟᱠᱟᱫᱤᱧᱟ, ᱤᱧ ᱟᱨ ᱨᱚᱲ ᱞᱟᱹᱜᱤᱫ ᱫᱟᱲᱮ ᱵᱟᱹᱪᱩᱜ ᱤᱧ ᱞᱟᱹᱜᱤᱫ, ᱦᱟᱯᱮ ᱡᱚᱢ ᱞᱟᱹᱜᱤᱫ, ᱛᱟᱨᱯᱚᱨᱮ ᱨᱚᱯᱚᱲ ᱠᱟᱹᱱᱟᱹᱧ ᱦᱟᱸᱜ᱾ ᱛᱮᱦᱮᱧ ᱪᱮᱫᱟᱜ ᱪᱚᱝ ᱦᱩᱯᱴᱟᱹ ᱜᱮ ᱨᱮᱸᱜᱮᱡ ᱠᱤᱫᱤᱧᱟ᱾ ᱟᱫᱚ ᱮᱱᱮ, ᱮᱱᱮ᱾ ᱮᱱᱮ, ᱮᱱᱮ᱾ ᱪᱮᱫ ᱦᱟᱛᱮᱢ? ᱪᱮᱫ ᱦᱟᱛᱮᱢ? ᱩᱱᱤ ᱫᱚ ᱯᱟᱯᱟ ᱛᱤ ᱠᱷᱚᱱ ᱵᱤᱞᱤ ᱡᱚᱢᱟ᱾ ᱦᱮᱸ᱾ ᱦᱮᱸ, ᱢᱟᱢᱟ, ᱪᱮᱫᱠᱟ ᱫᱩᱲᱩᱵ ᱟᱠᱟᱱᱟᱭ? ᱯᱚᱴᱚᱢ ᱥᱚᱴᱚᱢ ᱠᱟᱛᱮ᱾ ᱦᱳᱭ, ᱱᱤᱛᱚᱜ ᱫᱟᱬᱟ ᱵᱟᱲᱟ ᱠᱟᱛᱮ ᱦᱤᱡᱩᱜᱼᱟᱭ, ᱛᱟᱨᱯᱚᱨ ᱡᱚᱢᱟᱭ, ᱟᱡᱟᱜ ᱢᱚᱱ ᱠᱷᱩᱥᱤ᱾ ᱪᱮᱠᱟ ᱵᱩᱡᱷᱟᱹᱜ ᱠᱟᱱᱟ ᱛᱮᱦᱮᱧᱟᱜ ᱨᱮᱥᱤᱯᱤ? ᱥᱤᱢᱯᱚᱞ᱾ ᱥᱤᱢᱯᱚᱞ ᱢᱟ, ᱢᱮᱱᱫᱚ ᱱᱚᱝᱠᱟ ᱜᱮ ᱠᱩᱥᱤᱭᱟᱜ ᱜᱤᱧ᱾ ᱡᱟᱹᱥᱛᱤ ᱛᱮᱞ ᱢᱚᱥᱞᱟ ᱵᱟᱝᱟ, ᱯᱩᱨᱟᱹ ᱥᱤᱢᱯᱚᱞ᱾ ᱴᱮᱥᱴᱤ᱾ ᱯᱩᱨᱟᱹ ᱮᱠᱫᱚᱢ ᱴᱮᱥᱴᱤ᱾ ᱢᱟᱢᱟ᱾ ᱡᱚᱢ ᱦᱩᱭ ᱞᱮᱱ ᱢᱮ, ᱟᱢ ᱞᱟᱹᱜᱤᱫ ᱢᱤᱫᱴᱤᱡ ᱥᱟᱨᱯᱨᱟᱭᱤᱡᱽ ᱢᱮᱱᱟᱜᱼᱟ᱾ ᱥᱟᱨᱯᱨᱟᱭᱤᱡᱽ? ᱪᱮᱫ ᱥᱟᱨᱯᱨᱟᱭᱤᱡᱽ? ᱥᱟᱨᱯᱨᱟᱭᱤᱡᱽ ᱞᱟᱹᱭ ᱜᱮᱭᱟ ᱠᱚ᱾ ᱪᱮᱫ ᱥᱟᱨᱯᱨᱟᱭᱤᱡᱽ ᱞᱟᱹᱭ ᱞᱮᱠᱷᱟᱱ ᱚᱱᱟ ᱥᱟᱨᱯᱨᱟᱭᱤᱡᱽ ᱫᱚ ᱵᱟᱠᱚ ᱞᱟᱹᱭ ᱜᱮᱭᱟ᱾ ᱢᱟᱱᱮ ᱱᱤᱛᱚᱜ ᱜᱮ ᱤᱢᱟᱹᱧᱟᱢ ᱥᱮ ᱯᱚᱨᱮ ᱛᱮ ᱪᱮᱠᱟ? ᱦᱮᱸ, ᱡᱚᱢ ᱦᱩᱭ ᱞᱮᱱ ᱛᱚ᱾ ᱟᱪᱪᱷᱟ, ᱴᱷᱤᱠ᱾ ᱡᱚᱢ ᱞᱮᱢ, ᱡᱚᱢ ᱞᱮᱢ᱾ ᱟᱨ ᱞᱟᱹᱭ ᱠᱮᱜ ᱟᱢ ᱛᱚ ᱱᱤᱛᱚᱜ ᱢᱚᱱᱮᱭᱟ ᱪᱮᱫ ᱠᱟᱱᱟ? ᱮᱠᱪᱩᱭᱮᱞᱤ ᱚᱱᱠᱟ ᱜᱮ᱾ ᱥᱟᱨᱯᱨᱟᱭᱤᱡᱽ ᱡᱩᱫᱤ ᱢᱮᱛᱟᱢ ᱠᱟᱹᱱᱟᱹᱧ, ᱛᱚ ᱱᱤᱦᱟᱹᱛ ᱢᱤᱫᱴᱤᱡ ᱥᱟᱨᱯᱨᱟᱭᱤᱡᱽ ᱜᱮ ᱛᱟᱦᱮᱸ ᱠᱚᱜᱼᱟ᱾ ᱳᱠᱮ, ᱪᱚᱞᱚ ᱞᱚᱜᱚᱱ ᱞᱟᱝ ᱡᱚᱢ ᱞᱮᱜᱮ ᱞᱟᱝ᱾ ᱛᱟᱦᱞᱮ ᱚᱱᱟ ᱥᱟᱨᱯᱨᱟᱭᱤᱡᱽ ᱟᱫᱚ ᱵᱟᱝ ᱛᱟᱦᱮᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱪᱚᱞᱚ, ᱪᱚᱞᱚ᱾ ᱡᱚᱢ ᱦᱩᱭᱮᱱ ᱛᱟᱢᱟ? ᱪᱮᱫ ᱢᱮᱛᱟ ᱠᱮᱫᱤᱧᱟ ᱱᱤᱛᱚᱜ ᱜᱮ? ᱪᱮᱫ? ᱦᱮᱸ? ᱪᱮᱫ? ᱪᱮᱫ ᱢᱮᱛᱟ ᱠᱮᱫᱤᱧᱟ? ᱞᱟᱹᱭ ᱠᱮᱜᱼᱟᱢ ᱥᱟᱨᱯᱨᱟᱭᱤᱡᱽ ᱢᱮᱱᱟᱜᱼᱟ, ᱚᱠᱟ ᱨᱮ ᱛᱟᱢ ᱥᱟᱨᱯᱨᱟᱭᱤᱡᱽ? ᱚ, ᱟᱫᱚ ᱚᱱᱟ ᱩᱭᱦᱟᱹᱨ ᱫᱚᱦᱚ ᱟᱠᱟᱫ ᱜᱮᱭᱟ? ᱟᱫᱚ ᱦᱮᱸ? ᱫᱮ᱾ ᱮᱲᱮᱭᱮᱫ ᱢᱮ ᱛᱟᱦᱮᱱᱤᱧ᱾ ᱦᱳᱭ, ᱧᱮᱞ ᱢᱮ᱾ ᱪᱮᱫ ᱞᱟᱹᱭ ᱠᱮᱜᱼᱟ? ᱮᱲᱮᱭᱮᱫ ᱛᱟᱦᱮᱱᱟᱢ? ᱱᱚᱝᱠᱟ, ᱚᱱᱟ ᱛᱮᱧ ᱵᱟᱰᱟᱭ ᱫᱤᱧ, ᱤᱧ ᱵᱟᱰᱟᱭ ᱜᱤᱧ᱾ ᱱᱩᱭ ᱟᱵᱟᱨ ᱥᱟᱨᱯᱨᱟᱭᱤᱡᱽ ᱮᱢᱟᱹᱧᱟ, ᱱᱚᱣᱟ ᱛᱤᱥ ᱦᱚᱸ ᱵᱟᱝ ᱦᱩᱭ ᱫᱟᱲᱮᱭᱟᱜᱼᱟ᱾ ᱦᱮᱡ ᱠᱟᱛᱮ ᱢᱮᱛᱟᱹᱧ ᱠᱟᱱᱟ, "ᱥᱟᱨᱯᱨᱟᱭᱤᱡᱽ ᱡᱚᱢ", ᱚᱱᱟ ᱡᱚᱢ ᱴᱟᱭᱤᱢ ᱨᱮ᱾ ᱵᱚᱫᱢᱟᱥ᱾ ᱯᱟᱯᱟ ᱠᱟᱛᱷᱟ ᱛᱤᱥ ᱟᱞᱚᱢ ᱯᱟᱹᱛᱭᱟᱹᱜᱼᱟ᱾ ᱱᱟ ᱢᱟᱢᱟ? ᱛᱚ ᱠᱷᱟᱹᱞᱤ ᱠᱷᱟᱹᱞᱤ ᱪᱮᱫᱟᱜ ᱞᱟᱹᱭ ᱠᱮᱜᱼᱟᱢ? ᱤᱧ ᱚᱱᱠᱟ ᱡᱚᱢ ᱥᱚᱢᱚᱭ ᱞᱚᱜᱚᱱ ᱞᱚᱜᱚᱱ ᱡᱚᱢ ᱠᱮᱜᱼᱟᱹᱧ᱾ ᱢᱟᱱᱮ ᱤᱧ ᱵᱷᱟᱵᱤ ᱠᱤᱧ ᱥᱟᱹᱨᱤ ᱥᱟᱹᱨᱤ ᱞᱚᱜᱚᱱ ᱞᱚᱜᱚᱱ ᱯᱷᱟᱴᱟᱯᱷᱟᱴ ᱡᱚᱢ ᱠᱮᱜᱼᱟᱹᱧ᱾ ᱟᱨ ᱱᱤᱛᱚᱜ ᱞᱟᱹᱭᱟᱭ ᱠᱤ ᱚᱱᱟ ᱮᱲᱮ ᱠᱟᱛᱷᱟ ᱛᱟᱦᱮᱸ ᱦᱚᱨᱚᱜ ᱞᱟᱹᱜᱤᱫ᱾ ᱤᱧ ᱵᱷᱟᱵᱤ ᱠᱤᱧ ᱥᱟᱹᱨᱤ ᱥᱟᱹᱨᱤ ᱡᱟᱦᱟᱱᱟᱜ ᱥᱟᱨᱯᱨᱟᱭᱤᱡᱽ ᱠᱚ ᱢᱮᱱᱟᱜ ᱯᱟᱞᱮ᱾ ᱠᱷᱟᱨᱟᱯᱚᱜᱼᱟ, ᱠᱷᱟᱨᱟᱯᱚᱜᱼᱟ, ᱠᱷᱟᱨᱟᱯᱚᱜᱼᱟ᱾ ᱫᱮ ᱢᱟᱢᱟ, ᱫᱮ᱾ ᱮᱢ ᱠᱟᱭ ᱢᱮ᱾ ᱩᱱᱤ ᱦᱚᱸ ᱨᱟᱹᱜᱤᱭᱮᱱᱟᱭ᱾ ᱪᱮᱫᱟᱜ ᱢᱟ ᱥᱟᱞᱟᱜ ᱚᱱᱠᱟ ᱢᱚᱡᱟ ᱠᱮᱜᱼᱟ? ᱢᱟᱢᱟ, ᱩᱱᱤ ᱫᱚ ᱵᱟᱭ ᱞᱟᱹᱜᱤᱫ ᱠᱟᱱᱟ᱾ ᱱᱚᱝᱠᱟ ᱟᱞᱚᱢ ᱢᱚᱡᱟ ᱩᱱᱤ ᱞᱟᱹᱜᱤᱫ ᱫᱚ ᱢᱟᱲᱟᱝ ᱠᱷᱚᱱ ᱜᱮ ᱚᱨᱰᱟᱨ ᱦᱩᱭ ᱟᱠᱟᱱᱟ᱾ ᱱᱩᱭ ᱥᱟᱞᱟᱜ ᱫᱚ ᱟᱞᱚᱢ ᱢᱚᱡᱟ, ᱢᱟᱱᱮ ᱤᱧ ᱥᱟᱞᱟᱜ ᱚᱱᱠᱟ ᱟᱞᱚᱢ ᱢᱚᱡᱟᱠᱟ᱾ ᱳᱦᱳ᱾ ᱢᱚᱱᱮ ᱠᱚ ᱯᱩᱨᱟᱹ ᱠᱷᱟᱨᱟᱯ ᱩᱛᱟᱹᱨᱮᱱᱟ᱾ ᱵᱟᱝᱟ, ᱟᱹᱜᱩ ᱠᱟᱜ ᱤᱧ ᱫᱚ, ᱦᱟᱸᱰᱮ ᱪᱟᱞᱟᱜ ᱢᱮ, ᱚᱱᱟ ᱦᱟᱱᱟ ᱫᱷᱟᱨᱮ ᱚᱱᱟ ᱴᱮᱵᱩᱞ ᱞᱟᱛᱟᱨ ᱨᱮ ᱢᱮᱱᱟᱜᱼᱟ ᱢᱤᱫᱴᱤᱡ ᱡᱤᱱᱤᱥ, ᱟᱹᱜᱩ ᱢᱮ ᱫᱩ᱾ ᱫᱩ᱾ ᱟᱢ ᱚᱠᱟᱨᱮ ᱫᱚᱦᱚ ᱠᱟᱢ ᱟᱹᱜᱩᱭ ᱢᱮ ᱫᱩ᱾ ᱫᱩ, ᱤᱧ ᱞᱟᱹᱭᱟᱢ ᱠᱟᱱᱟ ᱫᱩ᱾ ᱥᱟᱹᱨᱤ ᱛᱚ? ᱫᱩ᱾ ᱢᱮ, ᱱᱚᱣᱟ ᱥᱟᱵ ᱢᱮ᱾ ᱥᱟᱵ ᱠᱟᱜ ᱢᱮ᱾ ᱧᱮᱞᱟᱹᱧ ᱡᱩᱫᱤ ᱧᱟᱢ ᱠᱷᱟᱱ ᱵᱮᱥ᱾ ᱪᱚᱥᱢᱟ ᱛᱤᱧ, ᱪᱚᱥᱢᱟ ᱛᱤᱧ᱾ ᱪᱮᱫ ᱢᱟᱢᱟ? ᱢᱟᱢᱟ ᱫᱚ ᱟᱥ ᱨᱮ ᱢᱮᱱᱟᱭᱟ᱾ ᱢᱟᱢᱟ ᱫᱚ ᱟᱥ ᱨᱮ ᱢᱮᱱᱟᱭᱟ᱾ ᱩᱠᱩᱨᱤ? ᱞᱟᱹᱭ ᱠᱮᱫ ᱫᱚᱢ᱾ ᱢᱟᱱᱮ ᱮᱛᱚ ᱵᱚᱴ ᱩᱴᱩᱨᱤ ᱦᱚᱲ ᱠᱟᱱᱟ ᱥᱮ, ᱟᱹᱲᱤᱥ ᱜᱮ ᱧᱮᱞ ᱜᱮᱭᱟ᱾ ᱮᱢᱱᱤ ᱮᱲᱮ ᱠᱟᱛᱷᱟ ᱢᱮᱛᱟ ᱠᱮᱫᱤᱧᱟ᱾ ᱞᱟᱹᱭ ᱠᱮᱫ ᱠᱷᱟᱱ ᱤᱭᱟᱹ ᱨᱮ ᱢᱮᱱᱟᱜᱼᱟ᱾ ᱟᱢ ᱫᱚ ᱯᱟᱹᱛᱭᱟᱹᱣ ᱮᱱᱟᱢ, ᱦᱮᱸ? ᱢᱟᱢᱟ ᱵᱚᱠᱤ ᱫᱚ ᱵᱚᱠᱤ ᱜᱮᱭᱟ ᱟᱭᱳ ᱫᱚ᱾ ᱟᱞᱚᱢ ᱟᱹᱲᱤᱥᱚᱜᱼᱟ᱾ I'm just joking. Joking. ᱥᱟᱹᱨᱤ ᱥᱟᱹᱨᱤ ᱪᱟᱞᱟᱭ ᱱᱟᱜᱤᱧ᱾ ᱴᱮᱵᱤᱞ ᱞᱟᱛᱟᱨ ᱯᱷᱮᱰ ᱨᱮ ᱪᱮᱫ ᱦᱚᱸ ᱵᱟᱹᱱᱩᱜᱼᱟ᱾ ᱵᱚᱫᱢᱟᱥᱴᱟ᱾ ᱯᱟᱯᱟ ᱠᱟᱛᱷᱟ ᱟᱞᱚᱢ ᱯᱟᱹᱛᱭᱟᱹᱜᱼᱟ᱾ ᱟᱨᱮ, ᱤᱧᱟᱹᱜ ᱵᱮᱜᱽ ᱵᱷᱤᱛᱤᱨ ᱨᱮ ᱢᱮᱱᱟᱜᱼᱟ᱾ ᱟᱫᱚ ᱵᱟᱝ ᱪᱟᱞᱟᱜ ᱤᱧ᱾ ᱪᱟ ᱢᱮᱛᱟᱹᱧ ᱠᱟᱱᱟ᱾ ᱟᱨᱮ, ᱤᱧ ᱵᱷᱟᱹᱵᱤ ᱛᱟᱦᱮᱱ ᱴᱮᱵᱤᱞ ᱞᱟᱛᱟᱨ ᱨᱮ ᱫᱚᱦᱚ ᱞᱤᱧ᱾ ᱚᱱᱟ ᱵᱮᱜᱽ ᱵᱷᱤᱛᱤᱨ ᱨᱮ ᱢᱮᱱᱟᱜᱼᱟ᱾ ᱫᱩ᱾ ᱦᱮᱸ, ᱠᱟᱛᱷᱟ ᱞᱟᱹᱭᱟ᱾ ᱫᱩ᱾ ᱵᱟᱝ ᱪᱟᱞᱟᱜ ᱤᱧ᱾ ᱫᱩ, ᱤᱧᱟᱹᱜ ᱢᱤᱫ ᱡᱟᱭᱜᱟ ᱫᱚᱦᱚᱭ ᱢᱮ, ᱤᱧᱟᱹᱜ ᱠᱟᱛᱷᱟ ᱫᱚᱦᱚ ᱠᱟᱜ ᱫᱩ, ᱟᱨ ᱢᱤᱫ ᱡᱟᱭᱜᱟ ᱫᱩ᱾ ᱟᱨ ᱡᱩᱫᱤ ᱱᱤᱭᱟᱹ ᱵᱟᱨ ᱵᱟᱝ ᱛᱟᱦᱮᱱᱟ ᱥᱮ, ᱟᱹᱭᱩᱵ ᱵᱮᱲᱟ ᱡᱚᱢ ᱵᱟᱝ ᱛᱮᱭᱟᱨᱤᱧ ᱟᱢ ᱞᱟᱹᱜᱤᱫ ᱡᱚᱢᱟᱜ᱾ ᱡᱚᱛᱚ ᱠᱚ ᱥᱟᱨᱯᱨᱟᱭᱤᱡᱽ ᱵᱟᱝ ᱠᱩᱲᱟᱹᱧᱟ᱾ ᱚᱲᱟᱜ ᱦᱚᱲ ᱠᱚ ᱦᱚᱦᱚ᱾ ᱟᱞᱮ, ᱟᱞᱮ, ᱟᱞᱮ᱾ ᱮᱭ, ᱪᱤᱠᱟᱹᱭᱮᱫ ᱟᱢ? ᱢᱟᱢᱟ? ᱢᱟᱢᱟ? ᱥᱟᱹᱨᱤ ᱥᱟᱹᱨᱤ᱾ ᱧᱟᱢ ᱠᱮᱜᱼᱟ? ᱫᱮᱠᱷᱤ ᱧᱮᱞ ᱢᱮᱥᱮ᱾ ᱜᱮᱫ ᱟᱠᱟᱱ ᱫᱚ᱾ ᱫᱟᱫᱟ, ᱤᱧ ᱧᱮᱞ ᱟᱠᱟᱫ ᱤᱧ ᱟᱜᱮ ᱪᱮᱫ ᱡᱤᱱᱤᱥ ᱟᱹᱜᱩᱭᱤᱧ, ᱚᱱᱟ ᱦᱚᱸᱛᱚ ᱧᱮᱞ ᱫᱚᱨᱠᱟᱨ, ᱵᱟᱠᱷᱟᱱ ᱥᱚᱨᱯᱨᱟᱭᱤᱡᱽ ᱪᱚᱠᱚᱨ ᱨᱮ ᱤᱧ ᱦᱚᱸ ᱥᱚᱨᱯᱨᱟᱭᱤᱡᱽ ᱤᱧ ᱟᱜᱮ ᱵᱷᱮᱨᱤᱯᱷᱟᱭ ᱦᱩᱭᱩᱜᱼᱟ ᱥᱮ, ᱡᱮ ᱚᱱᱟ ᱡᱤᱱᱤᱥ ᱠᱟᱱ ᱠᱟᱱᱟ ᱥᱮ ᱵᱟᱝᱟ᱾ ᱚᱱᱞᱟᱭᱤᱱ ᱠᱷᱚᱱ ᱚᱰᱟᱨ ᱞᱮᱢ? ᱚᱱᱞᱟᱭᱤᱱ᱾ ᱪᱮᱫ ᱢᱮᱱᱟᱜᱼᱟ? ᱚᱠᱟ ᱥᱮᱱ ᱠᱷᱚᱱ ᱠᱷᱩᱞᱟᱹᱭ? ᱢᱟᱢᱟ, ᱚᱠᱟ ᱥᱮᱱ ᱠᱷᱚᱱ? ᱵᱟᱭ ᱫᱟᱲᱮᱭᱟᱜ ᱠᱟᱱᱟ, ᱜᱚᱲᱚᱣᱟᱭ ᱢᱮᱥᱮ᱾ ᱱᱚᱣᱟ ᱫᱚ ᱵᱟᱝᱟ, ᱦᱟᱱᱟ, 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 ᱦᱟᱱᱟ ᱜᱚᱲᱚ, ᱦᱟᱱᱟ ᱜᱚᱲᱚᱣᱟᱭ ᱢᱮ᱾ ᱟᱭᱳ, ᱵᱩᱡᱷᱟᱹᱣ ᱧᱟᱢ ᱟᱠᱟᱫᱟᱹᱧ, ᱵᱮᱜᱽ ᱢᱮᱱᱟᱜᱼᱟ᱾ ᱪᱮᱠᱟ ᱦᱩᱭ ᱟᱠᱟᱱᱟ? ᱦᱮᱸ? ᱟᱢ ᱪᱤᱠᱟᱹᱛᱮᱢ ᱵᱟᱰᱟᱭ ᱠᱮᱭᱟᱢ ᱱᱚᱝᱠᱟᱧ ᱠᱩᱥᱤ ᱫᱟᱲᱮᱭᱟᱜ ᱤᱧ? ᱦᱮᱸ? ᱱᱚᱝᱠᱟ ᱫᱚ ᱠᱩᱲᱤ ᱫᱚ ᱵᱟᱠᱚ ᱵᱷᱩᱞᱟᱹᱜ ᱜᱮᱭᱟ ᱠᱚ, ᱦᱮᱞᱟ᱾ ᱤᱧ ᱵᱟᱰᱟᱭ ᱜᱮᱫᱚᱧ ᱚᱱᱟ ᱪᱮᱫᱠᱟ ᱠᱩᱲᱤ ᱵᱷᱩᱞᱟᱹ ᱦᱚᱪᱚ ᱞᱟᱹᱜᱤᱫ᱾ ᱣᱟᱣ, ᱟᱹᱰᱤ ᱪᱚᱨᱚᱠ ᱦᱩᱭ ᱠᱟᱱᱟ, ᱟᱹᱰᱤ ᱪᱚᱨᱚᱠ ᱦᱩᱭ ᱠᱟᱱᱟ᱾ ᱦᱮᱱᱰ ᱵᱮᱜᱽ ᱢᱤᱫᱴᱟᱝ ᱫᱚᱨᱠᱟᱨ ᱦᱚᱸ ᱛᱟᱦᱮᱸ ᱞᱮᱱᱟ᱾ ᱢᱟᱱᱮ ᱱᱚᱝᱠᱟ ᱛᱤᱥ ᱠᱷᱚᱱ ᱦᱩᱭᱱᱟ ᱢᱟᱢᱟ? ᱟᱨᱮ ᱤᱧ ᱨᱳᱢᱤᱭᱳ ᱵᱟᱝ ᱧᱮᱞ ᱟᱠᱟᱫ ᱛᱤᱧᱟᱹ᱾ ᱵᱟᱯ ᱨᱮ᱾ ᱤᱧ ᱠᱷᱟᱹᱞᱤ ᱡᱩᱫᱤ ᱱᱚᱝᱠᱟᱧ ᱥᱮ ᱠᱩᱲᱤ ᱵᱷᱩᱞᱟᱹᱣ ᱩᱛᱟᱹᱨᱚᱜᱼᱟ ᱠᱚ᱾ ᱟᱢ ᱢᱟ ᱱᱚᱜᱼᱚᱭ ᱱᱚᱝᱠᱟ ᱛᱮᱜᱮ᱾ ᱠᱩᱲᱤ ᱟᱞᱚᱢ ᱵᱷᱩᱞᱟᱹᱣ ᱠᱚᱣᱟ, ᱤᱧ ᱜᱮ ᱵᱷᱩᱞᱟᱹᱣ ᱞᱟᱹᱜᱤᱫ ᱟᱹᱜᱩ ᱢᱮ ᱱᱚᱝᱠᱟ᱾ ᱚᱱᱟ ᱜᱮᱛᱚ, ᱟᱫᱚ ᱵᱟᱝ ᱵᱷᱩᱞᱟᱹᱣᱮᱫ ᱠᱚᱣᱟᱧ ᱥᱮ᱾ ᱳ ᱵᱟᱵᱟ᱾ ᱞᱟᱹᱭᱟ ᱪᱮᱫ ᱠᱚ ᱞᱟᱹᱭᱟᱢ ᱯᱟᱯᱟ, ᱛᱚ ᱱᱚᱜᱼᱚᱭ ᱟᱹᱰᱤ ᱪᱚᱨᱚᱠ ᱦᱩᱭ ᱠᱟᱱᱟ᱾ ᱪᱮᱫ ᱯᱷᱞᱤᱯᱠᱟᱨᱴ ᱠᱷᱚᱱ ᱚᱰᱟᱨ ᱞᱮᱫᱟᱢ ᱥᱮ? ᱦᱳᱭ᱾ ᱥᱮ ᱪᱮᱫ ᱠᱷᱚᱱᱟᱜ? ᱦᱳᱭ, ᱯᱷᱞᱤᱯᱠᱟᱨᱴ ᱠᱷᱚᱱᱟᱜ ᱜᱮ᱾ ᱠᱤᱱᱛᱩ ᱱᱚᱣᱟ ᱢᱟ ᱮᱴᱟᱜᱟᱜ ᱧᱮᱞᱚᱜ ᱠᱟᱱ ᱫᱚ᱾ ᱡᱟᱦᱟᱸ ᱠᱷᱚᱱ ᱜᱮ ᱚᱰᱟᱨ ᱠᱤ, ᱟᱢ ᱪᱮᱫᱟᱜ ᱞᱟᱹᱭᱟᱢ ᱤᱧ ᱥᱳᱨᱥ? ᱦᱮᱸ? ᱟᱪᱪᱷᱟ, ᱴᱷᱤᱠ ᱜᱮᱭᱟ, ᱵᱮᱥ ᱜᱮ ᱧᱮᱞᱚᱜ ᱠᱟᱱᱟ, ᱠᱤᱱᱛᱩ ᱵᱷᱤᱛᱨᱤ ᱨᱮ ᱪᱮᱱ ᱵᱟᱹᱱᱩᱜᱼᱟ᱾ ᱚᱠᱟ? ᱵᱟᱝ ᱵᱩᱡᱷᱟᱹᱜ ᱠᱟᱱᱟ᱾ ᱱᱚᱝᱠᱟ ᱜᱮ ᱠᱚᱲᱟ ᱢᱟ ᱠᱟᱹᱴᱤᱡ ᱱᱚᱞᱮᱡᱽ ᱠᱚᱢ ᱛᱟᱦᱮᱱ ᱜᱮᱭᱟ᱾ ᱵᱟᱥ᱾ ᱵᱮᱥ ᱜᱮ ᱠᱟᱱᱟ, ᱤᱧ ᱠᱷᱟᱨᱟᱯ ᱫᱚ ᱵᱟᱝ ᱞᱟᱹᱭ, ᱢᱟᱱᱮ ᱪᱮᱱ ᱴᱟ ᱵᱟᱹᱱᱩᱜᱼᱟ᱾ ᱟᱫᱚ ᱥᱚᱫᱟᱵᱮᱲᱮ ᱪᱮᱱ ᱵᱟᱞᱟ ᱜᱮ ᱫᱚᱨᱠᱟᱨ ᱠᱤ? ᱠᱤᱱᱛᱩ ᱟᱹᱰᱤ ᱪᱚᱨᱚᱠ, ᱤᱧ ᱱᱚᱝᱠᱟ ᱜᱮ ᱢᱤᱫᱴᱟᱝ ᱯᱟᱱᱛᱮ ᱛᱟᱦᱮᱱ᱾ ᱟᱹᱰᱤ ᱪᱚᱨᱚᱠ ᱦᱩᱭ ᱠᱟᱱᱟ, thank you so much. ᱢᱟᱢᱟ, ᱵᱮᱥ ᱧᱮᱞᱚᱜ ᱠᱟᱱᱟ? ᱛᱚ ᱱᱚᱜᱼᱚᱭ ᱟᱹᱰᱤ ᱪᱚᱨᱚᱠ ᱧᱮᱞᱚᱜ ᱠᱟᱱᱟ ᱵᱞᱮᱠ ᱠᱟᱞᱟᱨ ᱨᱮᱱᱟᱜ, ᱟᱨ ᱤᱧ ᱦᱚᱸ ᱟᱹᱰᱤ ᱡᱳᱨ ᱠᱩᱥᱤ ᱠᱟᱱᱟ, ᱥᱟᱹᱨᱤ ᱠᱟᱛᱷᱟ ᱞᱟᱹᱭ, ᱟᱹᱰᱤ ᱡᱳᱨ ᱩᱱᱤ ᱵᱤᱴᱤ ᱦᱚᱸ ᱠᱩᱥᱤᱭᱮᱱᱟᱭ᱾ ᱦᱳᱭ᱾ ᱟᱨ ᱢᱟᱱᱮ ᱤᱧ ᱥᱤᱢᱯᱚᱞ ᱜᱮ ᱠᱩᱥᱤ ᱜᱤᱭᱟᱹᱧ, ᱛᱚ ᱩᱱᱤ ᱪᱤᱠᱟᱹᱛᱮ ᱵᱞᱮᱠ ᱠᱟᱞᱟᱨ ᱜᱮ ᱚᱰᱟᱨ ᱟᱠᱟᱫ, ᱵᱟᱠᱷᱟᱱ ᱡᱷᱤᱠᱢᱤᱠᱤᱭᱟ ᱡᱩᱫᱤ ᱠᱟᱞᱟᱨ ᱟᱹᱜᱩ ᱠᱮᱭᱟ, ᱤᱧ ᱫᱚ ᱵᱟᱝ ᱠᱩᱥᱤ ᱠᱤᱧ, ᱦᱚᱭᱛᱚ ᱢᱚᱱ ᱫᱚᱦᱚ ᱞᱟᱹᱜᱤᱫ ᱞᱟᱹᱭ ᱠᱤᱧ ᱵᱮᱥ ᱠᱟᱱᱟ, ᱠᱤᱱᱛᱩ ᱱᱚᱣᱟ ᱥᱟᱹᱨᱤ ᱥᱟᱹᱨᱤ ᱢᱚᱱᱮ ᱠᱷᱚᱱᱟᱜ ᱞᱟᱹᱭ ᱟᱹᱰᱤ ᱪᱚᱨᱚᱠ ᱦᱩᱭ ᱠᱟᱱᱟ᱾ ᱱᱤᱡᱮ ᱜᱮ ᱩᱱᱤᱭᱟᱜ ᱮᱠᱥᱯᱨᱮᱥᱚᱱ ᱫᱚ ᱧᱮᱞ ᱛᱟᱵᱚᱱ ᱯᱮ᱾ ᱱᱚᱝᱠᱟ ᱜᱮ ᱟᱨᱚ ᱮᱢᱟᱹᱧ ᱢᱮ, ᱦᱳᱭ? ᱦᱮᱸ? Thank you. Welcome. ᱟᱨ ᱟᱢ ᱞᱟᱹᱜᱤᱫ ᱢᱟ ᱪᱮᱫ ᱦᱚᱸ ᱵᱟᱝ ᱮᱢ ᱫᱟᱲᱮᱭᱟᱜ ᱠᱟᱹᱱᱟᱹᱧ, ᱛᱚ ᱤᱧᱟᱹᱜ ᱛᱚᱨᱚᱯ ᱠᱷᱚᱱ ᱱᱩᱭ ᱜᱤᱯᱷᱴ ᱟᱢ ᱞᱟᱹᱜᱤᱫ᱾ ᱚ, ᱤᱧ ᱫᱚ ᱱᱩᱭ ᱜᱮ ᱫᱚᱨᱠᱟᱨ ᱛᱤᱧ᱾ ᱚ, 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 ᱚ᱾ ᱱᱮ᱾ ᱱᱚᱣᱟ ᱨᱮᱫᱚ ᱵᱤᱴᱤᱭᱟᱜ ᱥᱟᱢᱟᱱ ᱜᱮ ᱪᱟᱞᱟᱜᱼᱟ ᱱᱟᱦᱟᱜ᱾ ᱮᱢᱚᱱ ᱫᱮᱠᱷᱮ ᱟᱹᱜᱩ ᱠᱟᱢ, ᱢᱟᱱᱮ ᱵᱤᱴᱤᱭᱟᱜ ᱥᱟᱢᱟᱱ ᱦᱚᱸ ᱦᱩᱭᱩᱜᱼᱟ᱾ ᱱᱮ, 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 ᱱᱮ᱾ ᱛᱚ ᱦᱳᱭ, ᱱᱚᱣᱟ ᱜᱮ ᱛᱟᱦᱮᱸ ᱞᱮᱱᱟ ᱢᱤᱫᱴᱤᱡ ᱦᱩᱰᱤᱧ ᱥᱟ ᱵᱷᱤᱰᱤᱭᱳ᱾ ᱟᱨ ᱟᱥᱟᱧ ᱱᱟ ᱵᱷᱤᱰᱤᱭᱳ ᱠᱩᱥᱤᱭᱟᱜ ᱯᱮ, ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱰᱮᱞᱤ ᱵᱞᱚᱜ ᱮᱡ ᱤᱭᱩᱡᱩᱣᱟᱞ ᱪᱟᱹᱞᱩ ᱟᱠᱟᱱ ᱛᱟᱹᱞᱤᱧᱟ᱾ ᱟᱥᱟᱧ ᱱᱟ ᱟᱯᱮ ᱠᱚᱣᱟᱜ ᱥᱚᱨᱮᱥ ᱫᱩᱞᱟᱹᱲ ᱛᱟᱦᱮᱸ ᱠᱚᱜᱼᱟ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ ᱢᱟᱢᱟ, ᱴᱟᱴᱟ᱾ ᱴᱟᱴᱟ᱾ ᱢᱩᱣᱟ᱾ ᱟᱨ ᱯᱟᱯᱟ ᱠᱟᱹᱴᱤᱡ thank you ᱢᱮᱛᱟᱭ ᱢᱮ, ᱟᱞᱟᱝ ᱞᱟᱹᱜᱤᱫ ᱟᱹᱜᱩ ᱠᱟᱭ ᱱᱚᱣᱟ ᱫᱚ᱾ ᱤᱧ ᱯᱚᱯᱤ ᱢᱤᱫᱴᱤᱡ᱾ ᱢᱩᱣᱟ᱾ ᱵᱤᱴᱤ ᱦᱚᱸ ᱠᱩᱥᱤ ᱠᱟᱱᱟ᱾ ᱟᱨ thank you so much. ᱱᱚᱝᱠᱟ ᱜᱮ ᱟᱨᱚ ᱮᱢᱟᱹᱧ ᱢᱮ, ᱦᱳᱭ᱾ ᱟᱭ᱾ ᱴᱟᱴᱟ᱾